ᱡᱚᱦᱟᱨ ᱜᱮ ᱥᱟᱱᱟᱢ ᱠᱚ, ᱱᱤᱭᱟᱹᱴᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱵᱷᱤᱰᱤᱭᱳ ᱨᱮᱦᱚᱸ ᱵᱚᱱ ᱥᱮᱬᱟᱭᱟ ᱮᱞᱠᱷᱟ ᱯᱚᱛᱚᱵ ᱱᱤᱭᱮ ᱜᱮ᱾ ᱮᱞᱠᱷᱟ ᱯᱚᱛᱚᱵ ᱱᱤᱭᱟᱹ ᱢᱟᱲᱟᱝ ᱨᱮᱦᱚᱸ ᱵᱚᱱ ᱧᱮᱞ ᱟᱠᱟᱫᱟ, ᱚᱱᱟ ᱮᱞᱠᱷᱟ ᱱᱤᱭᱮ ᱢᱤᱫ ᱵᱟᱨ ᱠᱟᱛᱷᱟ ᱥᱮ 100 ᱠᱷᱚᱱ ᱪᱮᱛᱟᱱ ᱨᱮᱭᱟᱜ ᱞᱮᱠᱷᱟ ᱠᱚᱵᱚᱱ ᱥᱮᱬᱟ ᱟᱠᱟᱫᱟ᱾ ᱛᱮᱦᱮᱧ ᱫᱚᱵᱚᱱ ᱥᱮᱬᱟᱭᱟ ᱡᱟᱦᱟᱸ ᱫᱚ ᱵᱟᱝᱞᱟ ᱛᱮᱫᱚ ᱡᱳᱜᱽ, ᱵᱤᱭᱳᱜᱽ, ᱜᱩᱱ, ᱵᱷᱟᱜᱽ ᱠᱚ ᱢᱮᱛᱟᱜ ᱠᱟᱱᱟ᱾ ᱚᱱᱟᱜᱮ ᱥᱟᱱᱛᱟᱲ ᱛᱮ ᱪᱮᱫ ᱵᱚ ᱢᱮᱛᱟᱜᱼᱟ, ᱚᱱᱟ ᱜᱮᱵᱚᱱ ᱥᱮᱬᱟ ᱜᱚᱫ ᱠᱟᱜ ᱞᱮᱜᱮ᱾ ᱱᱚᱜᱼᱚᱭ ᱧᱮᱞ ᱛᱟᱵᱚᱱ ᱯᱮ, ᱱᱚᱰᱮ ᱤᱧ ᱵᱚᱠᱥ ᱨᱤᱧ ᱵᱮᱱᱟᱣ ᱠᱮᱫ ᱛᱟᱵᱚᱱᱟ᱾ ᱱᱚᱜᱼᱚᱭ ᱱᱚᱰᱮ ᱡᱟᱦᱟᱸ ᱢᱮᱱᱟᱜᱼᱟ, ᱡᱟᱦᱟᱸ ᱯᱳᱭᱞᱳ ᱨᱮ ᱧᱮᱞ ᱫᱟᱲᱮᱭᱟᱜ ᱠᱟᱱᱟ ᱯᱮ, ᱱᱚᱣᱟ ᱫᱷᱟᱣᱟᱲ, ᱫᱟᱣᱟᱲ, ᱫᱟᱣᱟᱲ ᱫᱚ ᱪᱮᱫ ᱵᱚ ᱢᱮᱛᱟᱜᱼᱟ? ᱫᱟᱣᱟᱲ ᱫᱚᱵᱚ ᱢᱮᱛᱟᱜ ᱠᱟᱱᱟ ᱡᱟᱦᱟᱸ ᱜᱩᱱ ᱵᱚᱱ ᱢᱮᱛᱟᱜ ᱠᱟᱱᱟ, ᱥᱮ ᱵᱟᱝᱞᱟ ᱫᱚ ᱜᱩᱱ, ᱚᱝᱠᱚ ᱥᱚᱢᱚᱭ ᱵᱚᱱ ᱠᱚᱨᱟᱣᱮᱫᱟ ᱜᱩᱱ, ᱚᱱᱟ ᱜᱩᱱ ᱜᱮ ᱫᱟᱣᱟᱲ ᱵᱚ ᱢᱮᱛᱟᱜ ᱠᱟᱱᱟ᱾ ᱟᱨ ᱱᱚᱣᱟ ᱫᱚᱯᱮ ᱧᱮᱞ ᱧᱟᱢᱮᱫ ᱜᱮᱭᱟ, ᱯᱞᱟᱥ ᱥᱮ ᱡᱳᱜᱽ ᱪᱤᱱᱦᱚ, ᱚᱱᱟ ᱫᱚ ᱥᱮᱞᱮᱫ, ᱢᱟᱱᱮ ᱡᱳᱜᱽ ᱢᱟᱱᱮ ᱥᱮᱞᱮᱫ, ᱥᱮᱞᱮᱫ ᱢᱟᱱᱮ ᱥᱮᱞᱮᱫ ᱮ ᱠᱟᱱᱟᱢ᱾ ᱱᱚᱰᱮ ᱢᱤᱫᱴᱤᱡ ᱜᱩᱴᱤ ᱢᱮᱱᱟᱭᱟ ᱟᱨ ᱢᱤᱫᱴᱤᱡ ᱜᱩᱴᱤ ᱥᱮᱞᱮᱫ ᱠᱟᱛᱮ ᱛᱚᱵᱮ ᱛᱚ ᱵᱟᱨᱭᱟ ᱦᱩᱭᱩᱜ ᱠᱟᱱᱟ᱾ ᱟᱫᱚ ᱦᱚᱸᱜᱼᱚᱭ ᱚᱱᱟ ᱥᱮᱞᱮᱫ, ᱚᱱᱟ ᱠᱷᱟᱹᱛᱤᱨ ᱱᱚᱣᱟ ᱫᱚ ᱥᱮᱞᱮᱫ, ᱡᱳᱜᱽ ᱪᱤᱱᱦᱚ ᱫᱚ ᱥᱮᱞᱮᱫ ᱵᱚ ᱢᱮᱛᱟᱜ ᱠᱟᱱᱟ᱾ ᱤᱱᱟᱹ ᱯᱚᱨᱮ ᱫᱚ ᱢᱮᱱᱟᱜᱼᱟ ᱵᱤᱭᱳᱜᱽ ᱥᱮ ᱢᱟᱭᱱᱟᱥ, ᱚᱱᱟ ᱫᱚ ᱵᱷᱮᱜᱮᱫ᱾ ᱧᱮᱞ ᱵᱟᱵᱚ, ᱠᱟᱛᱷᱟ ᱨᱮᱜᱮ ᱵᱩᱡᱩᱜ ᱠᱟᱱᱟ ᱥᱮᱞᱮᱫ, ᱵᱷᱮᱜᱮᱫ᱾ ᱵᱷᱮᱜᱮᱫ ᱫᱚ ᱢᱟᱱᱮ ᱵᱷᱤᱱᱟᱹ, ᱢᱟᱱᱮ ᱢᱤᱫᱴᱤᱡ ᱵᱟᱨᱭᱟ ᱜᱩᱴᱤ ᱢᱮᱱᱟᱜ ᱠᱤᱱᱟ, ᱚᱸᱰᱮ ᱠᱷᱚᱱ ᱢᱤᱫᱴᱤᱡ ᱜᱩᱴᱤᱢ ᱵᱷᱤᱱᱟᱹ ᱠᱟᱫᱮᱭᱟ, ᱢᱟᱱᱮ ᱩᱱᱤ ᱵᱷᱮᱜᱟᱫ ᱮᱱᱟᱭ, ᱯᱷᱟᱨᱟᱠ ᱮᱱᱟᱭ ᱩᱱᱤ ᱫᱚ᱾ ᱚᱱᱠᱟ ᱜᱮ ᱟᱨᱚ ᱢᱮᱱᱟᱜᱼᱟ, ᱱᱚᱰᱮ ᱢᱮᱱᱟᱜᱼᱟ, ᱧᱮᱞ ᱯᱮ, ᱜᱩᱱ ᱪᱤᱱᱦᱚ ᱫᱚ ᱜᱟᱵᱟᱲ ᱵᱚ ᱢᱮᱛᱟᱜ ᱠᱟᱱᱟ, ᱜᱩᱱ, ᱜᱟᱵᱟᱲ, ᱜᱟᱵᱟᱲ᱾ ᱟᱨ ᱵᱷᱟᱜᱽ ᱪᱤᱱᱦᱚ ᱫᱚ ᱦᱟᱴᱟᱲ᱾ ᱱᱚᱜᱼᱚᱭ ᱛᱚᱨᱟ ᱡᱟᱦᱟᱸ ᱞᱮᱠᱟ ᱵᱚᱱ ᱧᱮᱞ ᱠᱮᱫᱟ, ᱱᱚᱜᱼᱚᱭ ᱟᱨ ᱢᱤᱫ ᱫᱷᱟᱣ ᱵᱚᱠᱥ ᱮᱢ ᱮᱢ ᱛᱤᱧ ᱞᱟᱹᱭ ᱟᱵᱚᱱ ᱠᱟᱱ ᱛᱟᱵᱚᱱᱟ, ᱵᱷᱟᱹᱜᱤ ᱴᱷᱤᱠ ᱧᱮᱞ ᱛᱟᱵᱚᱱ ᱯᱮ᱾ ᱫᱟᱣᱟᱲ, ᱱᱚᱣᱟ ᱫᱚ ᱱᱟᱢᱛᱟ, ᱡᱳᱜᱽ ᱪᱤᱱᱦᱚ ᱫᱚ ᱥᱮᱞᱮᱫ, ᱵᱤᱭᱳᱜᱽ ᱪᱤᱱᱦᱚ ᱫᱚ ᱵᱷᱮᱜᱮᱫ, ᱜᱩᱱ ᱪᱤᱱᱦᱚ ᱫᱚ ᱜᱟᱵᱟᱲ, ᱵᱷᱟᱜᱽ ᱪᱤᱱᱦᱚ ᱫᱚ ᱦᱟᱴᱟᱲ᱾ ᱱᱚᱜᱼᱚ ᱱᱚᱝᱠᱟ ᱟᱵᱚ ᱥᱟᱱᱛᱟᱲᱤ ᱛᱮ ᱡᱳᱜᱽ, ᱵᱤᱭᱳᱜᱽ, ᱜᱩᱱ, ᱵᱷᱟᱜᱽ ᱵᱚ ᱢᱮᱛᱟᱜ ᱠᱟᱱᱟ᱾ ᱱᱚᱣᱟ ᱠᱚᱫᱚ ᱥᱮᱬᱟ ᱫᱚᱦᱚ ᱠᱟᱜ ᱢᱟᱵᱚᱱ᱾ ᱢᱟ ᱛᱚᱵᱮ, ᱵᱷᱤᱰᱤᱭᱳ ᱵᱚᱱ ᱠᱩᱥᱤᱭᱟᱜ ᱠᱷᱟᱱ ᱤᱧ ᱜᱚᱲᱚ ᱮᱢᱟᱹᱧ ᱛᱟᱵᱚᱱ ᱯᱮ᱾ ᱟᱨᱦᱚᱸ ᱱᱚᱝᱠᱟ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱢᱩᱪᱟᱹᱫ ᱨᱮ ᱥᱟᱱᱟᱢ ᱠᱚᱜᱮ ᱡᱚᱦᱟᱨ᱾